ᱡᱚᱦᱟᱨ ᱜᱮ ᱜᱟᱛᱮ ᱠᱚ, LSP ᱯᱟᱜᱟᱱ ᱢᱟᱱᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱹᱜᱩᱱ ᱛᱤᱠᱤᱱ᱾ ᱟᱨ ᱱᱤᱛᱚᱜ ᱫᱚ ᱛᱤᱠᱤᱱ ᱤᱱᱠᱟᱹ 1ᱴᱟ ᱜᱟᱱ ᱵᱟᱡᱟᱜ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱵᱤᱨᱟᱴ ᱮ ᱥᱤᱛᱩᱝ ᱠᱟᱫᱟ ᱚᱱᱛᱮ᱾ ᱪᱮᱫᱠᱟ ᱥᱤᱛᱩᱝ ᱠᱟᱫᱟ, ᱧᱮᱞᱚᱜ ᱠᱟᱱᱟ ᱵᱤᱨᱟᱴ ᱥᱤᱛᱩᱝ ᱠᱟᱫᱟ᱾ ᱟᱨ ᱥᱤᱛᱩᱝ ᱠᱟᱜᱼᱟᱭ ᱱᱤᱛᱚᱜ ᱦᱚᱸ᱾ ᱟᱨ ᱫᱚᱢᱮ ᱥᱤᱛᱩᱝ ᱠᱟᱜᱼᱟᱭ ᱥᱮ ᱟᱞᱮ ᱚᱲᱟᱜ ᱨᱮ, ᱢᱟᱱᱮ ᱪᱮᱫ ᱜᱮ ᱯᱟᱝᱠᱷᱟ ᱦᱚᱭ ᱦᱚᱸ, ᱢᱟᱱᱮ ᱮᱰᱵᱮᱥᱴᱟᱨ ᱚᱲᱟᱜ ᱛᱟᱞᱮ ᱥᱮ, ᱯᱟᱝᱠᱷᱟ ᱦᱚᱭ ᱦᱚᱸ ᱮᱠᱫᱚᱢ ᱞᱚᱞᱚ ᱜᱮ ᱵᱩᱡᱷᱟᱹᱜ ᱠᱟᱱᱟ᱾ ᱟᱨ ᱟᱞᱮ ᱚᱲᱟᱜ ᱫᱚ ᱵᱟᱝ, ᱟᱞᱮ ᱟᱹᱛᱩ ᱨᱮᱱ ᱡᱚᱛᱚ ᱦᱚᱲ ᱠᱚᱜᱮ ᱢᱚᱴᱟᱢᱩᱴᱤ ᱛᱤᱠᱤᱱ ᱵᱮᱲᱟ ᱫᱚ ᱱᱚᱜᱼᱚ ᱱᱚᱝᱠᱟ ᱧᱮᱞ ᱫᱟᱯᱮ, ᱱᱚᱣᱟ ᱟᱞᱮ ᱦᱟᱥᱟ ᱫᱟᱨᱮ, ᱚᱱᱮ ᱦᱟᱥᱟ ᱫᱟᱨᱮ ᱦᱩᱭ ᱠᱟᱱᱟ᱾ ᱟᱨ ᱚᱱᱟ ᱯᱟᱨᱠᱚᱢ ᱥᱮᱫ ᱨᱮᱜᱮ ᱡᱤᱨᱟᱹᱣ ᱠᱚ ᱦᱩᱭᱩᱜ ᱠᱟᱱᱟ ᱛᱤᱠᱤᱱ ᱵᱮᱲᱟ᱾ ᱪᱮᱫ ᱠᱟᱹᱢᱤ ᱠᱚᱦᱚᱸ ᱵᱟᱝ ᱪᱟᱞᱟᱣ ᱫᱟᱲᱮ ᱦᱩᱭᱩᱜ ᱠᱟᱱᱟ, ᱫᱚᱢᱮ ᱥᱤᱛᱩᱝ ᱠᱟᱱᱟ ᱟᱞᱮ ᱥᱮᱫ ᱫᱚ᱾ ᱟᱯᱮ ᱥᱮᱫ ᱚᱠᱟ ᱞᱮᱠᱟ ᱥᱤᱛᱩᱝ ᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱟᱯᱮ ᱥᱟᱨᱟᱫᱤᱱ ᱠᱚ ᱚᱠᱟ ᱠᱚᱨᱮ ᱯᱮ ᱠᱟᱴᱟᱣᱮᱫ ᱛᱟᱵᱚᱱᱟ, ᱞᱟᱹᱭ ᱛᱟᱵᱚᱱ ᱯᱮ᱾ ᱚᱱᱟᱜᱮ ᱡᱟᱦᱟᱸ ᱞᱮᱠᱟ ᱫᱤᱱ ᱠᱚ ᱠᱟᱴᱟᱣ ᱦᱩᱭᱩᱜ ᱠᱟᱱᱟ, ᱚᱱᱟᱜᱮ ᱠᱤᱪᱷᱩ, ᱢᱟᱱᱮ ᱠᱟᱹᱡ ᱪᱮᱫ ᱮᱢ ᱪᱤᱠᱟᱹᱭᱟ, ᱡᱟᱥᱴ ᱥᱮᱭᱟᱨ ᱜᱮ ᱦᱩᱭᱩᱜᱼᱟ ᱜᱟᱛᱮ ᱠᱚ ᱥᱟᱞᱟᱜ᱾ ᱢᱚᱱᱮ ᱠᱤᱫᱟᱹᱧ ᱟᱨ ᱵᱟᱝᱟ, ᱥᱮᱭᱟᱨ ᱫᱚᱨᱠᱟᱨ ᱠᱟᱱᱟ ᱟᱨᱠᱤ᱾ ᱛᱤᱱ ᱫᱤᱱ ᱡᱮᱣᱮᱫ ᱮᱢ ᱛᱟᱦᱮᱱᱟ, ᱩᱱᱫᱤᱱ ᱦᱚᱲ ᱠᱚ ᱥᱟᱞᱟᱜ ᱜᱟᱞᱢᱟᱨᱟᱣ, ᱨᱚᱯᱚᱲ, ᱵᱷᱤᱰᱤᱭᱳ ᱥᱮᱭᱟᱨ ᱫᱚᱨᱠᱟᱨ ᱠᱟᱱᱟ᱾ ᱛᱤᱱ ᱫᱤᱱ ᱡᱮᱣᱮᱫ ᱮᱢ ᱛᱟᱦᱮᱱᱟ, ᱩᱱᱫᱤᱱ ᱱᱤᱡᱮ ᱠᱚᱦᱚᱸ ᱠᱚ ᱧᱮᱞ ᱫᱟᱯᱮ ᱥᱤᱛᱩᱝ ᱨᱮ ᱪᱮᱫ ᱦᱚᱸ ᱚᱠᱟ ᱥᱮᱫ ᱪᱟᱞᱟᱣ ᱵᱟᱝ ᱜᱟᱱᱚᱜ ᱠᱟᱱᱟ᱾ ᱪᱮᱫ ᱮᱢ ᱪᱤᱠᱟᱹᱭᱟ ᱟᱫᱚ? ᱱᱚᱜᱼᱚᱭ ᱚᱲᱟᱜ ᱠᱚᱨᱮᱱᱟᱜ ᱜᱮ ᱵᱞᱚᱜ ᱵᱷᱤᱰᱤᱭᱳ ᱠᱤᱪᱷᱩ ᱜᱟᱱ, ᱢᱟᱱᱮ, ᱟᱯᱮ ᱠᱚ ᱛᱟᱞᱟᱨᱮ ᱥᱮᱭᱟᱨ ᱦᱩᱭᱩᱜ ᱠᱟᱱᱟ, ᱧᱮᱞ ᱛᱟᱵᱚᱱ ᱯᱮ᱾ ᱠᱩᱥᱤᱭᱟᱜ ᱠᱷᱟᱱ ᱫᱚ ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱟᱨ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱵᱤᱨᱟᱴ ᱥᱤᱛᱩᱝ, ᱧᱮᱞ ᱫᱟᱯᱮ ᱫᱷᱩ ᱫᱷᱩ ᱥᱤᱛᱩᱝ ᱠᱟᱱᱟ᱾ ᱟᱨ ᱱᱚᱜᱼᱚᱭ ᱛᱟᱞᱮ ᱚᱲᱟᱜ, ᱟᱨ ᱱᱚᱜᱼᱚᱭ ᱪᱮᱫ ᱠᱚ ᱨᱤᱛᱮᱫ ᱛᱟᱞᱮᱭᱟ, ᱫᱟᱠᱟ ᱠᱚ ᱟᱹᱣᱨᱤ ᱠᱚ ᱪᱚᱸᱫᱟᱭᱟ᱾ ᱪᱮᱫ ᱠᱟᱱᱟ? ᱪᱮᱫ ᱠᱟᱱ ᱪᱚ ᱵᱟᱹᱧ ᱵᱟᱲᱟᱭᱟ᱾ ᱪᱮᱫ ᱮᱢ ᱨᱤᱫ ᱫᱟ? ᱟᱫᱟ ᱨᱟᱹᱥᱩᱱ᱾ ᱦᱮᱸ, ᱠᱚᱴᱷᱤᱱ ᱜᱚᱨᱚᱢ ᱠᱟᱱᱟ᱾ ᱟᱫᱟ ᱨᱟᱹᱥᱩᱱ ᱱᱤᱛᱚᱜ ᱚᱱᱟ ᱠᱚ ᱨᱤᱫ ᱛᱟᱞᱮ᱾ ᱱᱚᱜᱼᱚᱭ ᱱᱤᱛᱚᱜ ᱛᱤᱠᱤᱱ ᱵᱮᱲᱟ ᱫᱟᱠᱟ ᱠᱚ ᱪᱚᱸᱫᱟ ᱟᱠᱟᱫ᱾ ᱫᱩ ᱫᱩ ᱛᱤᱠᱤᱱ 12ᱴᱟ, 1ᱴᱟ ᱵᱟᱡᱟᱜ ᱠᱟᱱᱟ, 1ᱴᱟ, ᱟᱨ ᱱᱤᱛᱚᱜ ᱫᱟᱠᱟ ᱠᱚ ᱪᱚᱸᱫᱟ ᱟᱠᱟᱫ ᱛᱟᱞᱮᱭᱟ᱾ ᱪᱟᱣᱞᱮ ᱵᱟᱝ ᱛᱟᱦᱮᱸ ᱠᱟᱱ ᱛᱟᱞᱮᱭᱟ᱾ ᱱᱚᱜᱼᱚᱭ ᱫᱟᱠᱟ ᱩᱛᱩ ᱠᱚ ᱱᱤᱛᱚᱜ ᱥᱤᱛᱩᱝ ᱨᱮᱦᱚᱸ ᱠᱚ ᱪᱚᱸᱫᱟ ᱟᱠᱟᱫ ᱛᱟᱞᱮᱭᱟ᱾ ᱪᱮᱫ ᱠᱚ ᱩᱛᱩᱭᱮᱫᱼᱟ? ᱪᱮᱫ ᱮᱢ ᱩᱛᱩᱭᱮᱫᱼᱟ? ᱪᱮᱫ ᱩᱛᱩᱭᱮᱫ ᱟᱢ, ᱞᱟᱹᱭ ᱢᱮ? ᱵᱷᱮᱰᱣᱟ ᱟᱨ ᱟᱹᱞᱩ᱾ ᱵᱷᱮᱰᱣᱟ ᱟᱨ ᱟᱹᱞᱩ ᱠᱚ ᱩᱛᱩᱭᱮᱫ ᱛᱟᱞᱮᱭᱟ᱾ ᱦᱤᱡᱩᱜ ᱢᱮ ᱫᱮᱞᱟ, ᱥᱤᱛᱩᱝ ᱨᱮ ᱥᱟᱭᱠᱮᱞ ᱪᱟᱹᱞᱩᱭ᱾ ᱟᱨ ᱦᱟᱹᱱᱤ ᱥᱤᱛᱩᱝ ᱨᱮ ᱪᱮᱫᱠᱟ ᱪᱟᱹᱞᱩᱭᱮᱫ ᱛᱟᱞᱮᱭᱟ ᱵᱚᱫᱢᱟᱥ, ᱦᱟᱹᱱᱤ ᱵᱤᱨᱟᱴ ᱵᱚᱫᱢᱟᱥ, ᱥᱤᱛᱩᱝ ᱥᱤᱛᱩᱝ ᱥᱟᱭᱠᱮᱞ ᱪᱟᱹᱞᱩᱭᱮᱫᱟ᱾ ᱵᱚᱫᱢᱟᱥ ᱪᱟᱵᱟ ᱟᱠᱟᱱᱟ, ᱥᱤᱛᱩᱝ ᱨᱮ ᱥᱟᱭᱠᱮᱞ ᱪᱟᱹᱞᱩᱭᱮᱫᱟ᱾ ᱛᱟᱦᱞᱮᱢ ᱪᱟᱹᱞᱩᱭ ᱫᱚ᱾ ᱪᱟᱹᱞᱩᱭ ᱜᱮᱭᱟᱢ? ᱪᱚ, ᱦᱟᱱᱮ ᱦᱮᱸᱥᱟᱜ ᱵᱩᱴᱟᱹ ᱞᱟᱝ ᱪᱟᱞᱟᱜᱼᱟ, ᱡᱟᱹᱯᱤᱫ ᱠᱟᱜ ᱞᱟᱝ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱟᱠᱟ ᱦᱚᱸ ᱟᱹᱣᱨᱤ ᱤᱥᱤᱱᱚᱜ ᱛᱟᱞᱮᱭᱟ᱾ ᱚᱱᱟ ᱠᱚ ᱪᱚᱸᱫᱟ ᱟᱠᱟᱫ ᱛᱟᱞᱮ ᱜᱮᱭᱟ᱾ ᱪᱟᱣᱞᱮ ᱵᱟᱝ ᱛᱟᱦᱮᱸ ᱠᱟᱱ ᱛᱟᱞᱮᱭᱟ, ᱨᱮᱥᱚᱱ ᱠᱷᱚᱱᱟᱜ ᱢᱟᱱᱮ ᱪᱟᱣᱞᱮ ᱟᱹᱜᱩ ᱦᱩᱭᱱᱟ, ᱟᱫᱚ ᱞᱟᱹᱭᱫᱟᱹᱧ ᱥᱮᱭ ᱨᱮᱥᱚᱱ ᱠᱷᱚᱱᱟᱜ ᱪᱟᱣᱞᱮ ᱟᱹᱜᱩ ᱦᱩᱭᱩᱜ ᱠᱟᱱᱟ, ᱟᱫᱚ ᱪᱮᱫ ᱮᱢ ᱠᱤᱨᱤᱧᱟ᱾ ᱟᱨ ᱱᱩᱠᱩ ᱥᱤᱢ ᱯᱮ ᱧᱮᱞ ᱫᱟᱲᱮᱭᱟᱠᱚ ᱠᱟᱱ ᱛᱟᱞᱮᱭᱟ, ᱵᱷᱟᱜᱮ ᱞᱮᱠᱟ ᱥᱤᱢᱤᱧ ᱫᱮᱠᱷᱟᱣ ᱟᱠᱚ ᱠᱟᱱᱟ, ᱜᱚᱨᱚᱢ ᱛᱮ ᱪᱮᱫᱠᱟ ᱠᱚ ᱵᱤᱞᱤᱭᱮᱫ ᱠᱚ ᱥᱮ᱾ ᱱᱩᱠᱩ ᱯᱮ ᱧᱮᱞᱮᱫ ᱠᱚᱣᱟ ᱥᱤᱢ, ᱜᱚᱨᱚᱢ ᱨᱮᱜᱮ ᱪᱤᱠᱟᱹᱜ ᱠᱟᱱᱟ, ᱵᱤᱞᱤ ᱨᱮ ᱛᱤᱱᱟᱹᱜ ᱜᱟᱱ ᱥᱤᱢ ᱛᱟᱞᱮ ᱧᱮᱞ ᱠᱚ ᱛᱟᱞᱮ ᱯᱮ, ᱵᱩᱨᱩᱢ ᱫᱟᱠᱚ, ᱵᱚᱨᱥᱮ ᱨᱮᱠᱚ ᱵᱩᱨᱩᱢᱚᱜ ᱠᱟᱱᱟ᱾ ᱱᱩᱜᱼᱩᱭ ᱛᱟᱨᱟ ᱱᱚᱛᱮ ᱨᱮ ᱱᱚᱜᱼᱚᱭ ᱵᱟᱨᱭᱟ ᱯᱮᱭᱟ ᱵᱚᱨᱥᱮ, ᱱᱩᱜᱼᱩᱭ ᱢᱤᱫᱴᱮᱱ ᱮᱸᱜᱟ, ᱱᱩᱜᱼᱩᱭ ᱢᱤᱫᱴᱮᱱ ᱮᱸᱜᱟ ᱵᱩᱨᱩᱢ ᱟᱠᱟᱱᱟᱭ᱾ ᱟᱨ ᱚᱲᱟᱜ ᱥᱮᱫ ᱨᱮ ᱢᱤᱫᱴᱮᱱ ᱮᱸᱜᱟ ᱢᱮᱱᱟᱭ ᱛᱟᱞᱮᱭᱟ, ᱱᱚᱰᱮ ᱢᱤᱫᱴᱮᱱ ᱢᱮᱱᱟᱭ ᱛᱟᱞᱮᱭᱟ᱾ ᱱᱩᱜᱼᱩᱭ ᱛᱟᱨᱟ ᱚᱱᱟ ᱵᱷᱤᱛᱤᱨ ᱨᱮᱯᱮ ᱧᱮᱞ ᱫᱟᱲᱮᱭᱟᱭ ᱠᱟᱱᱟ, ᱱᱩᱜᱼᱩᱭ ᱢᱤᱫᱴᱮᱱ ᱮᱸᱜᱟ ᱢᱮᱱᱟᱭᱟ ᱱᱚᱰᱮ᱾ ᱱᱩᱭ ᱛᱟᱨᱟ ᱱᱩᱭ ᱛᱟᱨᱟ ᱢᱤᱫᱴᱮᱡ᱾ ᱯᱮ ᱧᱮᱞ ᱫᱟᱲᱮᱭᱟᱜ ᱠᱟᱱᱟ, ᱯᱩᱨᱟᱹ ᱩᱫᱽᱜᱟᱹᱨ ᱩᱛᱟᱹᱨᱚᱜ ᱠᱟᱱᱟ᱾ ᱩᱫᱽᱜᱟᱹᱨ ᱢᱟᱱᱮ ᱵᱤᱥᱟᱞ ᱜᱚᱨᱚᱢ ᱠᱟᱱᱟ ᱚᱲᱟᱜ ᱨᱮ, ᱢᱟᱱᱮ ᱵᱤᱥᱟᱞ ᱜᱚᱨᱚᱢ, ᱢᱟᱱᱮ ᱟᱹᱰᱤ ᱜᱚᱨᱚᱢ᱾ ᱟᱯᱮ ᱥᱮᱫ ᱚᱠᱟ ᱞᱮᱠᱟ ᱜᱚᱨᱚᱢ ᱠᱟᱱᱟ ᱟᱨ ᱟᱯᱮ ᱠᱚ ᱚᱠᱟ ᱞᱮᱠᱟ ᱫᱤᱱ ᱯᱮ ᱠᱟᱴᱟᱣᱮᱫ ᱛᱟᱵᱚᱱᱟ, ᱚᱠᱟ ᱠᱚᱨᱮ, ᱢᱟᱱᱮ ᱟᱯᱱᱟᱨ ᱢᱟ ᱫᱟᱨᱮ ᱵᱩᱴᱟᱹ ᱨᱮᱜᱮ ᱠᱟᱴᱟᱣ ᱦᱩᱭᱩᱜ ᱠᱟᱱᱟ, ᱚᱲᱟᱜ ᱨᱮ ᱛᱟᱦᱮᱸ ᱜᱮ ᱵᱟᱝ ᱜᱟᱱᱚᱜ ᱠᱟᱱᱟ᱾ ᱯᱟᱝᱠᱷᱟ ᱛᱟᱦᱮᱸ ᱛᱩᱞᱩᱡ ᱯᱟᱝᱠᱷᱟ ᱦᱚᱭ, ᱟᱯᱮ ᱧᱮᱞ ᱫᱟ ᱯᱟᱝᱠᱷᱟ ᱢᱮᱱᱟᱜᱼᱟ, ᱠᱤᱱᱛᱩ ᱞᱚᱞᱚ ᱜᱮ, ᱯᱩᱨᱟᱹ ᱞᱚᱞᱚ ᱦᱚᱭ, ᱯᱩᱨᱟᱹ ᱡᱟᱦᱟᱸ ᱛᱤᱱᱟᱹᱜ ᱯᱟᱝᱠᱷᱟᱢ ᱪᱟᱹᱞᱩ ᱨᱮᱦᱚᱸ ᱥᱮ ᱯᱩᱨᱟᱹ ᱫᱷᱩ ᱫᱷᱩ ᱞᱚᱞᱚ ᱦᱚᱭ ᱦᱤᱡᱩᱜ ᱠᱟᱱᱟ, ᱢᱟᱱᱮ ᱛᱟᱦᱮᱸ ᱜᱮ ᱵᱟᱝ ᱜᱟᱱᱚᱜ ᱠᱟᱱᱟ ᱚᱲᱟᱜ ᱨᱮ᱾ ᱚᱲᱟᱜ ᱛᱟᱦᱮᱸ ᱞᱮᱱᱠᱷᱟᱱ ᱜᱮ ᱩᱫᱽᱜᱟᱹᱨ ᱛᱮ, ᱢᱟᱱᱮ ᱱᱚᱣᱟ ᱯᱮ ᱧᱮᱞ ᱫᱟᱲᱮᱭᱟᱜ ᱠᱟᱱᱟ, ᱥᱟᱜᱮ ᱴᱟᱴᱠᱟ ᱩᱫᱽᱜᱟᱹᱨ ᱡᱚᱨᱚᱜ ᱠᱟᱱᱟ᱾ ᱟᱨ ᱪᱮᱫ ᱮᱢ ᱪᱤᱠᱟᱹᱭᱟ, ᱯᱟᱨ ᱰᱮ ᱵᱞᱚᱜ ᱵᱮᱱᱟᱣ ᱨᱮᱭᱟᱜ, ᱠᱤᱱᱛᱩ ᱯᱟᱨ ᱰᱮ ᱵᱮᱱᱟᱣ ᱢᱟ ᱵᱟᱝ ᱜᱟᱱᱚᱜ ᱠᱟᱱᱟ, ᱱᱤᱡᱮ ᱢᱟ ᱠᱟᱹᱢᱤ ᱦᱚᱲ ᱥᱮ, ᱠᱟᱹᱢᱤ ᱦᱩᱭᱩᱜᱼᱟ, ᱡᱚᱢ ᱦᱩᱭᱩᱜᱼᱟ, ᱟᱨ ᱤᱭᱩᱴᱩᱵᱽ ᱨᱮ ᱯᱩᱨᱟᱹ ᱠᱟᱱᱟ, ᱠᱚᱨᱟᱣ ᱦᱩᱭᱩᱜᱼᱟ, ᱟᱨ ᱵᱮᱱᱟᱣ ᱜᱮ ᱦᱩᱭᱩᱜᱼᱟ, ᱪᱮᱥᱴᱟ ᱦᱩᱭᱩᱜᱼᱟ᱾ ᱯᱟᱨ ᱰᱮ ᱟᱲᱟᱜ ᱨᱮᱭᱟᱜ ᱠᱤᱱᱛᱩ ᱪᱮᱥᱴᱟ ᱦᱩᱭᱩᱜ ᱠᱟᱱᱟ, ᱵᱟᱝ ᱜᱟᱱᱚᱜ ᱠᱟᱱᱟ, ᱠᱤᱱᱛᱩ ᱡᱟᱭᱦᱳᱠ ᱢᱤᱫ ᱫᱤᱱ ᱵᱟᱨ ᱥᱤᱧ ᱪᱷᱟᱲᱟ ᱡᱟᱦᱟᱸ ᱛᱤᱱᱟᱹᱜ ᱜᱮ ᱵᱞᱚᱜ ᱟᱲᱟᱜ ᱦᱩᱭᱩᱜ ᱠᱟᱱᱟ, ᱧᱮᱞ ᱛᱟᱵᱚᱱ ᱯᱮ, ᱥᱟᱯᱳᱨᱴ ᱛᱟᱵᱚᱱ ᱯᱮ᱾ ᱟᱨ LSP ᱵᱟᱜᱟᱱ ᱢᱟᱱᱰᱤ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱩᱱᱠᱩ ᱠᱚᱫᱚ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱠᱚ᱾ ᱟᱹᱞᱩ ᱠᱚ ᱜᱮᱫ ᱠᱟᱜ ᱛᱟᱞᱮᱭᱟ, ᱵᱷᱮᱰᱣᱟ, ᱟᱨ ᱫᱟᱠᱟ, ᱦᱚᱭᱚᱭᱮᱫ ᱛᱟᱞᱮᱭᱟ᱾ ᱦᱚᱸᱜᱼᱚ ᱱᱚᱝᱠᱟᱱ ᱪᱩᱞᱟᱹᱱᱤ ᱛᱟᱞᱮ, ᱚᱱᱮ ᱪᱩᱞᱟᱹᱱᱤ ᱦᱚᱸ ᱵᱟᱹᱪᱩᱜ ᱟᱱ ᱛᱟᱞᱮᱭᱟ, ᱟᱹᱞᱩ ᱪᱩᱞᱟᱹᱱᱤ᱾ ᱚᱱᱠᱟᱢ ᱦᱚᱭᱚᱭᱮᱫᱟ ᱟᱢ, ᱪᱩᱞᱟᱹᱱᱤ ᱵᱟᱹᱪᱩᱜ ᱟᱱ ᱛᱟᱵᱚᱱᱟ᱾ ᱵᱟᱭ ᱦᱚᱭᱚ ᱫᱟᱲᱮᱭᱟᱜᱼᱟ ᱪᱩᱞᱟᱹᱱᱤ ᱛᱮᱫᱚ, ᱩᱱᱤ ᱵᱮᱱᱴᱤ ᱛᱮ ᱦᱚᱭᱚᱭᱟ ᱢᱟ᱾ ᱟᱪᱪᱷᱟ ᱢᱟ, ᱩᱛᱩᱭ ᱢᱮ᱾ ᱵᱷᱮᱰᱣᱟ, ᱟᱹᱞᱩ, ᱟᱨ ᱪᱮᱫ ᱠᱟᱛᱮᱢ ᱩᱛᱩᱭᱟ ᱚᱱᱟ ᱫᱚ? ᱡᱟᱭᱦᱳᱠ, ᱡᱟᱦᱟᱸ ᱞᱮᱠᱟ ᱠᱟᱛᱮ ᱜᱮ ᱡᱚᱢ ᱞᱮᱠᱷᱟᱱ ᱞᱟᱡ ᱵᱤ ᱞᱮᱱ ᱠᱟᱛᱷᱟ ᱵᱟᱝ, ᱥᱮ ᱪᱮᱫ? ᱱᱚᱜᱼᱚᱭ ᱡᱟᱦᱟᱸᱭ ᱠᱚᱯᱮ ᱡᱚᱢ ᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ᱾ ᱵᱷᱮᱰᱟ ᱟᱹᱞᱩ ᱪᱮᱫ ᱠᱚ, ᱚᱦᱚ, ᱟᱨ ᱩᱞ ᱞᱮ ᱢᱮᱥᱟᱜ ᱞᱟᱹᱜᱤᱫ, ᱴᱷᱤᱠ, ᱴᱷᱤᱠ᱾ ᱠᱩᱪᱤ ᱩᱞ ᱦᱟᱸᱜ ᱢᱮᱥᱟᱜ ᱟᱞᱮ᱾ ᱛᱤᱠᱤᱱ ᱵᱮᱲᱟ ᱟᱹᱰᱤ ᱡᱩᱛ ᱵᱩᱡᱷᱟᱹᱜᱼᱟ ᱦᱟᱸᱜ᱾ ᱪᱟᱣᱞᱮ ᱦᱚᱸ ᱟᱹᱣᱨᱤᱢ ᱠᱷᱟᱸᱡᱚᱭᱟ ᱥᱮ ᱪᱮᱫ? ᱚᱱᱟ ᱵᱟᱹᱞᱛᱤ ᱨᱮᱫᱚ ᱪᱮᱫ ᱠᱟᱱᱟ? ᱚ᱾ ᱵᱟᱦᱨᱮ ᱥᱮᱫ ᱩᱰᱩᱠ ᱦᱩᱭᱱᱟ ᱟᱨ ᱵᱟᱦᱨᱮ ᱥᱮᱫ ᱨᱮᱫᱚ ᱟᱹᱰᱤ ᱪᱮᱦᱨᱟ ᱦᱚᱭ ᱫᱟ᱾ ᱥᱤᱛᱩᱝ, ᱢᱟᱱᱮ, ᱧᱮᱞ ᱫᱟᱯᱮ ᱛᱚ, ᱥᱤᱛᱩᱝ ᱨᱮᱭᱟᱜ, ᱢᱟᱱᱮ, ᱛᱟᱯ ᱨᱮᱭᱟᱜ ᱥᱤᱛᱩᱝ ᱠᱟᱱᱟ᱾ ᱟᱨ ᱚᱱᱮ ᱚᱱᱛᱮ ᱨᱮ ᱤᱧ ᱫᱚ ᱱᱚᱜᱼᱚᱭ ᱛᱚ ᱱᱚᱜᱼᱚ ᱱᱟᱴᱟᱜ ᱢᱮᱥᱟᱜ ᱫᱷᱟᱨᱮ ᱨᱮ, ᱱᱚᱜᱼᱚ ᱱᱟ ᱫᱷᱟᱨᱮ ᱨᱮ ᱯᱟᱨᱠᱚᱢ ᱢᱮᱱᱟᱜ ᱛᱟᱞᱮᱭᱟ᱾ ᱚᱱᱮ ᱦᱟᱱᱟ ᱫᱷᱟᱨᱮ ᱯᱟᱨᱠᱚᱢ ᱫᱮᱠᱷᱟᱣᱟᱫ ᱯᱮᱭᱟ ᱮᱱᱟᱝ᱾ ᱟᱨ ᱚᱱᱛᱮ ᱨᱮᱜᱮ ᱛᱟᱦᱮᱱ ᱦᱩᱭᱩᱜ ᱜᱮᱭᱟ᱾ ᱢᱟᱱᱮ, ᱥᱤᱛᱩᱝ ᱥᱟᱨᱟ ᱫᱚ ᱠᱟᱴᱟᱣ ᱦᱩᱭᱩᱜᱼᱟ ᱫᱤᱱᱴᱟᱜ ᱫᱚ, ᱚᱱᱛᱮ ᱨᱮᱜᱮ ᱠᱟᱹᱢᱤ ᱠᱚ ᱵᱟᱝ ᱪᱟᱞᱟᱣ ᱦᱩᱭᱩᱜ ᱠᱟᱱᱟ, ᱫᱚᱢᱮ ᱥᱤᱛᱩᱝ ᱠᱟᱱ ᱠᱷᱟᱹᱛᱤᱨ᱾ ᱴᱷᱤᱠ ᱜᱮᱭᱟ, ᱧᱮᱞ ᱛᱟᱵᱚᱱ ᱯᱮ, ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ᱾ ᱟᱨ ᱧᱮᱞ ᱫᱟᱯᱮ ᱛᱚ, ᱟᱞᱮ ᱟᱹᱛᱩ ᱡᱚᱛᱚ ᱦᱚᱲ ᱥᱟᱢᱥᱩᱱ ᱫᱟᱨᱮ ᱵᱩᱴᱟᱹ ᱠᱚᱨᱮ ᱢᱮᱱᱟᱜ ᱠᱚᱣᱟ, ᱟᱞᱮ ᱦᱟᱱᱟ ᱠᱚᱨᱮ ᱠᱚ ᱫᱩᱲᱩᱵ ᱠᱟᱱᱟ᱾ ᱦᱮᱸ, ᱴᱷᱤᱠ ᱜᱮᱭᱟ, ᱫᱟᱠᱟ ᱠᱚ ᱤᱥᱤᱱ ᱞᱮᱱᱜᱮ, ᱡᱚᱢ ᱦᱩᱭᱩᱜᱼᱟ, ᱨᱮᱸᱜᱮᱡ ᱠᱟᱱᱟ᱾ ᱟᱨ ᱜᱤᱫᱽᱨᱟᱹ ᱥᱤᱛᱩᱝ ᱨᱮ ᱫᱚᱢᱮ ᱫᱟᱬᱟᱱ ᱠᱟᱱᱟᱭ, ᱥᱟᱭᱠᱮᱞ ᱟᱛᱮ ᱥᱟᱨᱟ ᱜᱷᱟᱹᱲᱤ ᱫᱟᱹᱲ ᱮᱫᱟᱭ᱾ ᱯᱮ ᱧᱮᱞ ᱫᱟᱲᱮᱭᱟᱜ ᱠᱟᱱᱟ, ᱥᱤᱛᱩᱝ ᱨᱮ ᱯᱟᱸᱡᱟ ᱟᱹᱜᱩᱭ ᱠᱟᱹᱱᱟᱹᱧ, ᱥᱟᱭᱠᱮᱞ ᱪᱟᱹᱞᱩ ᱟᱨ ᱪᱟᱹᱞᱩ ᱨᱮᱜᱮ ᱛᱟᱦᱮᱱᱟᱭ᱾ ᱥᱤᱛᱩᱝ ᱟᱨ ᱥᱤᱛᱩᱝ ᱨᱮᱦᱚᱸ ᱵᱟᱭ ᱵᱟᱛᱟᱣ ᱮᱫᱟ᱾ ᱪᱚ, ᱦᱟᱸᱰᱮ ᱦᱟᱥᱟ ᱵᱩᱴᱟᱹ ᱪᱚ, ᱚᱸᱰᱮ ᱪᱚ᱾ ᱡᱟᱦᱟᱸ ᱛᱤᱱᱟᱹᱜ ᱥᱤᱛᱩᱝ ᱨᱮᱦᱚᱸ ᱥᱟᱭᱠᱮᱞ ᱫᱚᱨᱠᱟᱨ ᱛᱟᱭ, ᱢᱟᱱᱮ ᱩᱱᱟᱹᱜ ᱥᱤᱛᱩᱝ ᱨᱮᱦᱚᱸ ᱥᱟᱭᱠᱮᱞ ᱪᱟᱹᱞᱩᱭᱮᱫᱟ᱾ ᱥᱟᱨᱟ ᱜᱷᱟᱹᱲᱤ ᱥᱟᱭᱠᱮᱞ, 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 ᱢᱟᱱᱮ ᱵᱟᱹᱜᱤ ᱜᱮ ᱵᱟᱭ ᱵᱟᱹᱜᱤᱭᱟᱜ ᱛᱟᱭᱟ᱾ ᱦᱮᱸ, ᱱᱚᱣᱟ ᱫᱟᱨᱮ ᱵᱩᱴᱟᱹ ᱨᱮ ᱠᱤᱪᱷᱩ ᱦᱚᱞᱮᱣ ᱟᱨᱟᱢ ᱵᱩᱡᱷᱟᱹᱣ ᱮᱱᱟ, ᱵᱷᱟᱜᱮ ᱵᱩᱡᱷᱟᱹᱣ ᱮᱱᱟ᱾ ᱰᱮᱞᱤ ᱱᱚᱰᱮ ᱜᱮ ᱟᱨ ᱴᱟᱭᱤᱢ ᱠᱟᱴᱟᱣ ᱦᱩᱭᱩᱜ ᱠᱟᱱᱟ, ᱪᱮᱫ ᱮᱢ ᱪᱤᱠᱟᱹᱭᱟ, ᱱᱚᱰᱮ ᱡᱟᱹᱯᱤᱫ ᱵᱟᱲᱟ ᱦᱩᱭᱩᱜᱼᱟ, ᱩᱯᱟᱹᱭ ᱫᱚ ᱵᱟᱹᱪᱩᱜ ᱟᱱᱟ᱾ ᱱᱚᱰᱮ ᱜᱤᱛᱤᱡ ᱠᱚᱜᱼᱟ ᱞᱤᱧ, ᱵᱟᱹᱵᱩ ᱛᱟᱹᱞᱤᱧ᱾ ᱫᱮᱞᱟ, ᱜᱤᱛᱤᱡ ᱠᱚᱜᱼᱟ ᱞᱟᱝ, ᱫᱮᱞᱟ᱾ ᱡᱟᱹᱯᱤᱫ ᱯᱮ᱾ ᱞᱟᱹᱭ ᱢᱮ, ᱟᱯᱮ ᱦᱚᱸ ᱡᱟᱹᱯᱤᱫ ᱯᱮ᱾ ᱟᱯᱮ ᱡᱟᱹᱯᱤᱫ ᱯᱮ᱾ ᱟᱨ ᱟᱯᱮ ᱚᱠᱟ ᱨᱮᱯᱮ ᱡᱟᱹᱯᱤᱫ ᱫᱟ ᱞᱟᱹᱭ ᱯᱮ, ᱟᱹᱞᱤᱧ ᱫᱚ ᱱᱚᱝᱠᱟ ᱫᱟᱨᱮ ᱵᱩᱴᱟᱹ ᱨᱮᱞᱤᱧ ᱡᱟᱹᱯᱤᱫᱟ, ᱞᱟᱹᱭ ᱢᱮ᱾ ᱟᱯᱮ ᱚᱠᱟ ᱨᱮ ᱡᱟᱹᱯᱤᱫ ᱯᱮ, ᱚᱱᱠᱟ ᱜᱮ ᱡᱟᱹᱯᱤᱫ ᱯᱮ᱾ ᱚᱱᱠᱟ ᱠᱚᱢᱮᱱᱴ ᱠᱟᱛᱮ ᱞᱟᱹᱭ ᱯᱮ᱾ ᱠᱚᱢᱮᱱᱴ ᱠᱟᱛᱮ ᱞᱟᱹᱭ ᱯᱮ᱾ ᱟᱨ ᱟᱹᱞᱤᱧ ᱫᱚ ᱱᱚᱜᱼᱚ ᱱᱚᱝᱠᱟ ᱫᱟᱨᱮ ᱵᱩᱴᱟᱹ ᱞᱟᱛᱟᱨ ᱨᱮᱞᱤᱧ ᱡᱟᱹᱯᱤᱫᱟ ᱜᱚᱨᱚᱢ ᱡᱟᱞᱟᱛᱮ᱾ ᱫᱟᱨᱮ ᱵᱩᱴᱟᱹ ᱨᱮ ᱡᱟᱹᱯᱤᱫ ᱫᱟᱞᱤᱧ ᱜᱚᱨᱚᱢ ᱠᱷᱟᱹᱛᱤᱨ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱵᱞᱚᱜ ᱨᱮ ᱛᱟᱦᱮᱱ ᱛᱟᱵᱚᱱ ᱯᱮ ᱠᱚᱱᱴᱤᱱᱤᱭᱩ, ᱮᱠᱷᱚᱱᱳ ᱢᱮᱱᱟᱜ ᱜᱮᱭᱟ ᱵᱟᱹᱠᱤ, ᱴᱷᱤᱠ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱠᱚᱞ ᱛᱟᱞᱮ᱾ ᱟᱨ ᱱᱚᱣᱟ ᱠᱚᱞ ᱨᱮ ᱛᱩᱯᱩᱱᱟᱞᱮ᱾ ᱵᱤᱨᱟᱴ ᱥᱤᱛᱩᱝ ᱠᱟᱜᱼᱟ ᱛᱚ, ᱜᱟᱰᱟ ᱠᱚᱨᱮ ᱞᱮ ᱛᱩᱯᱩᱱ ᱜᱮᱭᱟ, ᱟᱫᱚ ᱜᱟᱰᱟ ᱪᱟᱞᱟᱣ ᱵᱟᱝ ᱜᱟᱱᱚᱜ ᱠᱟᱱᱟ᱾ ᱟᱨ ᱱᱤᱛᱚᱜ ᱫᱚ ᱱᱚᱣᱟ ᱠᱚᱞ ᱨᱮᱜᱮ ᱛᱩᱯᱩᱱ ᱦᱩᱭᱩᱜᱼᱟ᱾ ᱱᱚᱣᱟ ᱠᱟᱱᱟ ᱠᱚᱞ, ᱱᱚᱣᱟ ᱠᱚᱞ ᱨᱮᱜᱮ ᱛᱩᱯᱩᱱ ᱦᱩᱭᱩᱜᱼᱟ᱾ ᱟᱯᱮ ᱥᱮᱫ ᱚᱠᱟ ᱞᱮᱠᱟ ᱠᱚᱞ ᱠᱚᱨᱮ ᱛᱩᱯᱩᱱ ᱜᱮ ᱛᱟᱵᱚᱱ, ᱞᱟᱹᱭ ᱛᱟᱵᱚᱱ ᱯᱮ᱾ ᱟᱫᱚ ᱫᱟᱜ ᱩᱰᱩᱠ ᱠᱟᱱᱟ ᱟᱨ ᱫᱚᱢᱮ ᱥᱤᱛᱩᱝ ᱠᱟᱱᱟ ᱥᱮ᱾ ᱟᱨ ᱛᱮᱦᱮᱧ ᱫᱚ ᱱᱚᱣᱟ ᱠᱚᱞ ᱨᱮᱜᱮ ᱛᱩᱯᱩᱱ ᱦᱩᱭᱩᱜᱼᱟ᱾ ᱩᱱᱫᱤᱱ ᱫᱚ ᱜᱟᱰᱟ ᱨᱮᱞᱮ ᱛᱩᱯᱩᱱ ᱛᱟᱦᱮᱸᱜᱼᱟ, ᱛᱮᱦᱮᱧ ᱫᱚ ᱚᱲᱟᱜ ᱨᱮ ᱢᱮᱱᱟᱹᱧᱟ ᱛᱚ, ᱠᱚᱞ ᱨᱮᱜᱮ ᱛᱩᱯᱩᱱ ᱦᱩᱭᱩᱜᱼᱟ᱾ ᱩᱱᱤ ᱵᱟᱹᱞᱛᱤ ᱠᱚ ᱟᱹᱜᱩᱭᱮᱫ ᱛᱟᱹᱞᱤᱧᱟ, ᱥᱟᱵᱚᱱ ᱠᱚ ᱟᱹᱜᱩᱭᱮᱫ ᱛᱟᱹᱞᱤᱧᱟ, ᱟᱫᱚ ᱛᱩᱯᱩᱱᱟᱞᱮ, ᱛᱩᱯᱩᱱᱟᱞᱤᱧ ᱟᱹᱞᱤᱧ ᱵᱟᱨ ᱦᱚᱲ ᱜᱮ᱾ ᱵᱟᱹᱵᱩ ᱫᱚ ᱮᱱᱟᱱ ᱞᱤᱧ ᱛᱩᱯᱩ ᱠᱟᱫᱮᱭᱟ᱾ ᱟᱨ ᱠᱚᱞ ᱨᱮ ᱛᱩᱯᱩᱱ ᱦᱩᱭᱩᱜᱼᱟ, ᱟᱹᱰᱤ ᱪᱮᱦᱨᱟ ᱵᱩᱡᱷᱟᱹᱜ ᱠᱟᱱᱟ ᱱᱤᱛᱚᱜ ᱫᱚ, ᱦᱚᱭ ᱫᱟᱭ᱾ ᱛᱩᱯᱩ ᱵᱟᱲᱟ ᱦᱳᱭᱞᱳ ᱦᱩᱭᱱᱟ, ᱟᱨ ᱱᱤᱛᱚᱜ ᱫᱚ ᱛᱩᱯᱩ ᱦᱳᱭᱞᱳ ᱠᱟᱛᱮ ᱱᱤᱛᱚᱜ ᱫᱚ ᱫᱟᱠᱟ ᱡᱚᱢ ᱦᱩᱭᱩᱜᱼᱟ᱾ ᱟᱨ ᱫᱟᱠᱟ ᱠᱚ ᱞᱩᱭᱮᱫ ᱛᱟᱞᱮᱭᱟ᱾ ᱟᱨ ᱨᱮᱸᱜᱮᱡ ᱠᱟᱱᱟ ᱱᱤᱛᱚᱜ ᱫᱚ, ᱵᱤᱥᱟᱞ ᱨᱮᱸᱜᱮᱡ ᱠᱟᱱᱟ᱾ ᱢᱟᱱᱮ ᱧᱮᱞ ᱠᱮᱫᱟ ᱯᱮ ᱛᱚ, ᱛᱤᱠᱤᱱ ᱨᱮᱱᱟᱜ ᱫᱟᱠᱟ ᱠᱚ ᱪᱚᱸᱫᱟ ᱟᱠᱟᱫ ᱛᱟᱞᱮᱭᱟ᱾ ᱥᱮᱛᱟᱜ ᱠᱷᱚᱱᱟᱜ ᱨᱮᱸᱜᱮᱡ ᱛᱮᱜᱮ ᱛᱟᱦᱮᱸ ᱦᱩᱭ ᱞᱮᱱᱟ᱾ ᱵᱟᱝᱜᱮ, ᱡᱚᱢ ᱫᱚ ᱡᱚᱢ ᱦᱩᱭ ᱞᱮᱱᱟ, ᱨᱮᱸᱜᱮᱡ ᱛᱮᱜᱮ ᱛᱟᱦᱮᱸ ᱫᱟᱲᱮᱭᱟᱜᱼᱟ ᱩᱱᱟᱹᱜ ᱜᱷᱟᱹᱲᱤᱡ᱾ ᱵᱟᱹᱵᱩ ᱪᱮᱫ ᱮ ᱚᱡᱮᱫ ᱛᱟᱹᱞᱤᱧᱟ? ᱚᱠᱟᱭᱮᱱᱟᱢ ᱳᱭ? ᱪᱮᱫ ᱮᱢ ᱪᱤᱠᱟᱹᱭᱮᱫᱟ ᱟᱢ ᱫᱚ? ᱫᱟᱠᱟ ᱡᱚᱢ ᱞᱟᱹᱜᱤᱫ ᱟᱵᱚ ᱠᱚ ᱵᱷᱮᱡᱟ ᱠᱟᱫᱮᱭᱟ, ᱱᱩᱭ ᱫᱚ ᱦᱟᱱᱮ ᱠᱟᱨᱵᱟᱨ ᱠᱟᱜᱼᱟᱭ, ᱵᱤᱨᱟᱴ ᱵᱮᱯᱟᱨ ᱠᱟᱜ ᱛᱮ ᱫᱚᱦᱚ ᱠᱟᱫᱟᱭ᱾ ᱭᱟ, ᱪᱤᱠᱟᱹ ᱞᱚᱥᱚᱫ ᱪᱟᱵᱟ ᱠᱮᱫᱟᱢ ᱭᱟ? ᱞᱚᱥᱚᱫ ᱪᱟᱵᱟ ᱠᱟᱫᱟᱢ ᱪᱮᱫᱟᱜ? ᱫᱟᱠᱟ ᱵᱟᱢ ᱡᱚᱢᱟ? ᱪᱚ ᱛᱚᱵᱮ, ᱪᱚ, ᱪᱚ, ᱫᱟᱠᱟ ᱡᱚᱢ ᱪᱚ᱾ ᱯᱮᱱᱴ ᱠᱚ ᱞᱚᱦᱚᱫ ᱪᱟᱵᱟ ᱠᱮᱫ ᱛᱟᱭᱟ᱾ ᱫᱟᱠᱟ ᱡᱚᱢ ᱞᱟᱹᱜᱤᱫ ᱟᱵᱚ ᱠᱚ ᱵᱷᱮᱡᱟ ᱠᱟᱫᱮᱭᱟ, ᱩᱱᱤ ᱫᱚ ᱴᱷᱤᱠ ᱴᱷᱟᱠ ᱠᱟᱜ ᱛᱮ ᱫᱚᱦᱚ ᱠᱟᱫᱟ ᱡᱚᱛᱚ᱾ ᱱᱚᱜᱼᱚᱭ ᱫᱟᱠᱟ ᱡᱚᱢ ᱞᱮ ᱫᱩᱲᱩᱵ ᱠᱟᱱᱟ, ᱫᱟᱠᱟ ᱞᱮ ᱡᱚᱢ ᱞᱟᱹᱜᱤᱫ᱾ ᱟᱨ ᱵᱟᱹᱵᱩᱣᱟᱜ ᱪᱮᱫ ᱩᱛᱩ? ᱪᱮᱫ ᱩᱛᱩ ᱛᱟᱵᱚ? ᱟᱹᱞᱩ ᱟᱨ ᱪᱮᱫ, ᱫᱟᱜ ᱢᱟᱹᱰᱤ ᱫᱟᱠᱟ ᱥᱮ ᱨᱚᱦᱚᱲ ᱫᱟᱠᱟ ᱛᱟᱵᱚ? ᱢᱟᱹᱰᱤ ᱫᱟᱠᱟ᱾ ᱢᱟᱹᱰᱤ ᱫᱟᱠᱟ ᱜᱮ ᱫᱚᱢᱮ ᱞᱤᱧ ᱠᱩᱥᱤᱭᱟᱜᱼᱟ ᱵᱟᱹᱵᱩ ᱫᱚ᱾ ᱟᱨ ᱢᱟᱹᱰᱤ ᱵᱟᱠᱚ ᱫᱟᱠᱟ ᱟᱠᱟᱫ ᱛᱟᱞᱮ ᱛᱮᱦᱮᱧ ᱫᱚ, ᱨᱚᱦᱚᱲ ᱫᱟᱠᱟ ᱟᱠᱟᱫ ᱛᱟᱞᱮ ᱠᱚ᱾ ᱚᱱᱟᱜᱮ ᱪᱮᱫ ᱪᱤᱠᱟᱹ ᱡᱚᱢ ᱦᱩᱭᱩᱜᱼᱟ, ᱨᱚᱦᱚᱲ ᱫᱟᱠᱟ ᱜᱮ᱾ ᱟᱨ ᱚᱱᱮ ᱟᱨ ᱠᱚᱨᱚᱞᱟ ᱟᱨ ᱟᱹᱞᱩ ᱵᱷᱟᱹᱡᱤ ᱛᱟᱞᱮ᱾ ᱟᱨ ᱱᱚᱣᱟ ᱛᱟᱞᱮ᱾ ᱵᱟᱝ, ᱴᱷᱤᱠ ᱜᱮᱭᱟ, ᱪᱚᱞᱚ ᱡᱚᱢ ᱦᱩᱭ ᱞᱮᱱ ᱜᱮ᱾ ᱟᱫᱚ ᱡᱚᱢ ᱵᱟᱲᱟ ᱠᱟᱛᱮ ᱟᱨᱚ ᱦᱟᱥᱟ ᱵᱩᱴᱟᱹ ᱥᱮᱫ ᱨᱮ ᱡᱤᱨᱟᱹᱣ ᱦᱩᱭᱩᱜᱼᱟ᱾ ᱱᱚᱰᱮ ᱯᱟᱝᱠᱷᱟ ᱨᱮᱦᱚᱸ ᱥᱮ ᱞᱚᱞᱚ ᱜᱮ ᱵᱩᱡᱷᱟᱹᱜ ᱠᱟᱱᱟ, ᱵᱤᱨᱟᱴ, ᱢᱟᱱᱮ ᱵᱤᱨᱟᱴ ᱞᱚᱞᱚᱜᱼᱟ᱾ ᱴᱷᱤᱠ ᱜᱮᱭᱟ, ᱡᱚᱢ ᱵᱟᱲᱟ ᱦᱩᱭ ᱞᱮᱱ ᱜᱮ, ᱟᱨᱚ ᱦᱟᱥᱟ ᱵᱩᱴᱟᱹ ᱥᱮᱫ ᱨᱮ ᱡᱤᱨᱟᱹᱣ ᱦᱩᱭᱩᱜᱼᱟ᱾ ᱫᱟᱠᱟ ᱠᱚ ᱡᱚᱢ ᱵᱟᱲᱟ ᱦᱩᱭᱱᱟ, ᱟᱨ ᱫᱟᱠᱟ ᱡᱚᱢ ᱦᱩᱭ ᱠᱟᱛᱮ ᱟᱨ ᱱᱚᱛᱮ ᱜᱮ ᱢᱟᱱᱮ ᱫᱟᱠᱟ ᱢᱟ ᱡᱚᱢ ᱦᱩᱭᱱᱟ, ᱱᱤᱛᱚᱜ ᱠᱟᱹᱴᱤᱡ ᱦᱚᱭ ᱵᱟᱝ ᱡᱚᱢ ᱞᱮᱠᱷᱟᱱ ᱛᱟᱦᱮᱸ ᱵᱟᱝ ᱜᱟᱱᱚᱜ ᱠᱟᱱᱟ᱾ ᱱᱤᱛᱚᱜ ᱫᱚ ᱦᱚᱭ ᱡᱚᱢ ᱞᱮ ᱦᱮᱡ ᱠᱟᱱᱟ᱾ ᱦᱚᱭ ᱡᱚᱢ ᱢᱟᱱᱮ ᱦᱚᱭ ᱵᱟᱡᱟᱜ ᱠᱟᱱᱟ, ᱛᱚ ᱚᱱᱟᱜᱮ ᱡᱚᱢ ᱠᱚ ᱞᱟᱹᱭᱟ ᱥᱮ ᱦᱚᱭ ᱡᱚᱢ᱾ ᱦᱚᱭ ᱠᱟᱹᱴᱤᱡ ᱡᱚᱢ ᱦᱩᱭ ᱞᱮᱱ ᱜᱮ, ᱡᱚᱛᱚ ᱦᱚᱲ ᱜᱮ ᱡᱚᱢ ᱠᱚ ᱞᱟᱹᱭᱟ᱾ ᱟᱫᱚ ᱚᱠᱟ ᱞᱮᱠᱟ ᱦᱚᱭ ᱡᱚᱢ ᱦᱩᱭᱩᱜ ᱠᱟᱱᱟ, ᱦᱟᱯᱮ ᱧᱮᱞ ᱦᱩᱭ ᱞᱮᱱ ᱜᱮ᱾ ᱱᱤᱛᱚᱜ ᱦᱚᱭ ᱞᱮ ᱡᱚᱢ ᱮᱫᱟ ᱱᱚᱛᱮ ᱨᱮ᱾ ᱜᱚᱨᱚᱢ ᱠᱚ ᱞᱟᱹᱭᱫᱟ, ᱱᱩᱭ ᱦᱚᱸ ᱞᱟᱹᱭᱫᱟ ᱦᱚᱭ ᱡᱚᱢ ᱦᱩᱭᱩᱜᱼᱟ᱾ ᱟᱫᱚ ᱡᱚᱢ ᱠᱚ ᱞᱟᱹᱭᱟ ᱥᱮ ᱦᱚᱭ, ᱢᱟᱱᱮ ᱪᱮᱫ ᱠᱚ ᱞᱟᱹᱭᱟ, ᱦᱚᱭ ᱫᱚ ᱦᱚᱭᱚᱝᱚᱜ᱾ ᱦᱳᱭ, ᱟᱵᱚ ᱥᱟᱱᱛᱟᱲ ᱛᱮᱫᱚ ᱴᱷᱤᱠ ᱱᱚᱣᱟ ᱜᱮ ᱴᱷᱤᱠᱚᱜᱼᱟ, ᱦᱚᱭᱚᱝᱚᱜ᱾ ᱦᱚᱭᱚᱝᱚᱜ ᱞᱮ ᱦᱮᱡ ᱠᱟᱱᱟ ᱱᱚᱛᱮ, ᱦᱚᱭᱚᱝᱚᱜ᱾ ᱡᱚᱢ ᱫᱚ ᱵᱟᱠᱚ ᱞᱟᱹᱭᱟ, ᱦᱳᱭ᱾ ᱦᱚᱭᱚᱝᱚᱜ ᱠᱟᱱᱟᱞᱮ ᱱᱚᱛᱮ ᱨᱮ ᱟᱨᱠᱤ, ᱦᱮᱸᱥᱟᱜ ᱵᱩᱴᱟᱹ ᱞᱟᱛᱟᱨ ᱨᱮ ᱦᱚᱭᱚᱝ ᱦᱩᱭᱩᱜ ᱠᱟᱱᱟ ᱟᱨᱠᱤ᱾ ᱤᱥᱤ ᱞᱮᱠᱟ ᱦᱚᱭ ᱵᱟᱡᱟᱜ ᱠᱟᱱᱟ, ᱧᱮᱞ ᱫᱟᱲᱮᱭᱟᱜ ᱠᱟᱱᱟ ᱯᱮ, ᱫᱟᱨᱮ ᱠᱚᱦᱚᱸ ᱦᱤᱞᱟᱹᱜ ᱠᱟᱱᱟ᱾ ᱟᱨ ᱱᱚᱛᱮ ᱰᱟᱝᱨᱤ ᱦᱮᱢᱟᱞ ᱨᱮ ᱢᱮᱱᱟᱜ ᱠᱤᱱ, ᱰᱟᱝᱨᱤ ᱦᱚᱸ ᱵᱟᱨᱭᱟ ᱡᱤᱨᱟᱹᱜ ᱠᱟᱱᱟ ᱠᱤᱱ ᱰᱟᱝᱨᱤ ᱦᱚᱸ᱾ ᱟᱨ ᱥᱤᱛᱩᱝ ᱛᱤᱠᱤᱱ ᱵᱮᱲᱟ ᱡᱮ ᱰᱟᱝᱨᱤ ᱠᱚᱠᱚ ᱟᱲᱟᱜ ᱠᱚᱜᱮᱭᱟ, ᱟᱞᱮ ᱥᱮᱫ ᱫᱚᱢᱮ ᱥᱤᱛᱩᱝᱟ ᱥᱮ ᱱᱚᱛᱮ ᱫᱚ᱾ ᱟᱯᱮ ᱥᱮᱫ ᱚᱠᱟ ᱞᱮᱠᱟ ᱥᱤᱛᱩᱝ ᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ LSP ᱯᱟᱜᱟᱱ ᱢᱟᱱᱰᱤ ᱤᱭᱩᱴᱩᱵᱽ ᱪᱮᱱᱮᱞ ᱡᱟᱦᱟᱸᱭ ᱠᱚᱯᱮ ᱱᱟᱣᱟ ᱜᱮ ᱛᱟᱵᱚᱱᱟ, ᱩᱱᱠᱩ ᱫᱚ ᱢᱤᱫᱴᱮᱱ ᱜᱮ ᱨᱤᱠᱩᱭᱮᱥᱴ, ᱥᱟᱵᱥᱠᱨᱟᱭᱤᱵ ᱛᱟᱵᱚᱱ ᱯᱮ᱾ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮ ᱫᱷᱟᱹᱵᱤᱡ ᱜᱮ ᱛᱟᱦᱮᱸ ᱠᱟᱱᱟ᱾